ᱪᱟᱪᱳ ᱪᱷᱟᱹᱴᱭᱟᱹᱨ ᱫᱚ ᱪᱮᱫ ᱠᱟᱱᱟ? 9 ᱪᱟᱸᱫᱳ ᱨᱮ ᱪᱷᱟᱹᱴᱭᱟᱹᱨ ᱦᱩᱭᱩᱜᱼᱟ᱾ ᱱᱚᱣᱟ ᱪᱷᱟᱹᱴᱭᱟᱹᱨ ᱨᱮ ᱱᱩᱭ ᱫᱚ ᱵᱚᱸᱜᱟ ᱵᱩᱨᱩ ᱴᱷᱮᱱ ᱥᱩᱯᱨᱩᱫᱚᱜᱼᱟ᱾ ᱫᱷᱚᱨᱚᱢ ᱢᱟᱭᱟ ᱫᱟᱜ ᱛᱮ, ᱢᱟᱨᱟᱝ ᱵᱩᱨᱩ ᱢᱟᱭᱟ ᱫᱟᱜ ᱛᱮ, ᱟᱨ ᱱᱩᱭ ᱯᱤᱞᱪᱩ ᱦᱟᱲᱟᱢ ᱯᱤᱞᱪᱩ ᱵᱩᱲᱦᱤ ᱵᱚᱰᱚᱡ ᱦᱟᱺᱰᱤ ᱟᱨ ᱢᱟᱨᱟᱝ ᱵᱩᱨᱩ ᱫᱚ ᱛᱟᱝ ᱦᱟᱺᱰᱤ ᱮᱢ ᱠᱟᱛᱮ ᱱᱩᱠᱩ ᱯᱟᱥ ᱨᱮ ᱵᱚᱫᱟᱣ ᱠᱚ ᱦᱩᱭᱩᱜᱼᱟ᱾ ᱪᱟᱪᱳ ᱪᱷᱟᱹᱴᱭᱟᱹᱨ ᱫᱚ ᱪᱮᱫ ᱠᱟᱱᱟ? ᱪᱟᱪᱳ ᱪᱷᱟᱹᱴᱭᱟᱹᱨ ᱫᱚ ᱢᱟᱹᱱᱢᱤ ᱢᱤᱫᱴᱟᱝ ᱜᱤᱫᱽᱨᱟᱹ ᱡᱟᱱᱟᱢ ᱞᱮᱱᱠᱷᱟᱱᱮ ᱡᱟᱹᱛᱤ ᱧᱟᱢᱟ, ᱟᱨ ᱪᱟᱪᱳ ᱞᱮᱱᱠᱷᱟᱱ 9 ᱪᱟᱸᱫᱳ ᱨᱮ ᱪᱷᱟᱹᱴᱭᱟᱹᱨ ᱦᱩᱭᱩᱜᱼᱟ᱾ ᱱᱚᱣᱟ ᱪᱷᱟᱹᱴᱭᱟᱹᱨ ᱨᱮ ᱱᱩᱭ ᱫᱚ ᱵᱚᱸᱜᱟ ᱵᱩᱨᱩ ᱴᱷᱮᱱᱮ ᱥᱩᱯᱨᱩᱫᱚᱜᱼᱟ᱾ ᱱᱚᱰᱮ ᱫᱚ ᱫᱷᱚᱨᱚᱢᱮ ᱞᱟᱜᱼᱟ, ᱫᱷᱚᱨᱚᱢ ᱴᱷᱮᱱ ᱥᱩᱯᱨᱩᱫ ᱦᱩᱭᱩᱜᱼᱟ᱾ ᱱᱩᱭ ᱫᱚ ᱫᱟᱜ ᱛᱮ ᱮᱢᱮ ᱦᱩᱭᱩᱜᱼᱟ᱾ ᱦᱟᱺᱰᱤ ᱫᱚ ᱯᱤᱞᱪᱩ ᱦᱟᱲᱟᱢ ᱯᱤᱞᱪᱩ ᱵᱩᱲᱦᱤ ᱮᱢᱟ ᱠᱤᱱ ᱦᱩᱭᱩᱜᱼᱟ, ᱩᱱᱠᱤᱱ ᱥᱟᱶᱛᱮ ᱢᱟᱨᱟᱝ ᱵᱩᱨᱩ ᱵᱟᱭ ᱧᱩᱛᱩᱢ ᱞᱮᱠᱟᱱ ᱵᱟᱨ ᱴᱩᱠᱩᱡ ᱦᱟᱺᱰᱤ ᱞᱟᱜᱟᱜᱼᱟ᱾ ᱫᱷᱚᱨᱚᱢ ᱫᱚ ᱯᱳᱭᱞᱳ ᱫᱷᱚᱨᱚᱢ ᱢᱟᱭᱟ ᱫᱟᱜ ᱛᱮ, ᱢᱟᱨᱟᱝ ᱵᱩᱨᱩ ᱢᱟᱭᱟ ᱫᱟᱜ ᱛᱮ, ᱟᱨ ᱱᱩᱭ ᱯᱤᱞᱪᱩ ᱦᱟᱲᱟᱢ ᱯᱤᱞᱪᱩ ᱵᱩᱲᱦᱤ ᱵᱚᱰᱚᱡ ᱦᱟᱺᱰᱤ ᱟᱨ ᱢᱟᱨᱟᱝ ᱵᱩᱨᱩ ᱫᱚ ᱛᱟᱝ ᱦᱟᱺᱰᱤ ᱮᱢ ᱠᱟᱛᱮ ᱱᱩᱠᱩ ᱯᱟᱥ ᱨᱮ ᱵᱚᱫᱟᱣ ᱠᱚ ᱦᱩᱭᱩᱜᱼᱟ᱾ ᱡᱮ ᱱᱚᱣᱟ ᱫᱷᱚᱨᱚᱢ ᱫᱟᱱ ᱫᱚ ᱱᱚᱣᱟ ᱪᱟᱪᱳ ᱪᱷᱟᱹᱴᱭᱟᱹᱨ ᱠᱚ ᱢᱮᱛᱟᱜ ᱠᱟᱱᱟ᱾ ᱱᱚᱣᱟ ᱨᱮᱫᱚ ᱟᱹᱛᱩ ᱨᱮᱱ ᱡᱟᱦᱟᱸᱭ ᱱᱟᱭᱠᱮ ᱩᱱᱤᱭ ᱵᱚᱸᱜᱟᱭᱟ᱾ ᱟᱨ ᱱᱚᱣᱟ ᱨᱮᱫᱚ ᱩᱱᱤ ᱜᱤᱫᱽᱨᱟᱹ ᱪᱟᱪᱚᱜ ᱠᱟᱱᱟᱭ ᱡᱚᱠᱷᱚᱱ, ᱱᱤᱛ ᱦᱚᱸ ᱛᱚᱣᱟ ᱫᱟᱠᱟ ᱠᱚ ᱤᱥᱤᱱᱟ, ᱛᱚᱣᱟ ᱫᱟᱠᱟᱭ ᱵᱚᱸᱜᱟᱭᱟ, ᱛᱚᱣᱟ ᱫᱟᱠᱟ ᱚᱲᱟᱜ ᱨᱮ ᱵᱷᱤᱛᱤᱨ ᱨᱮ ᱩᱱᱠᱩ ᱫᱚ ᱟᱠᱚ ᱦᱟᱯᱲᱟᱢ ᱠᱚᱠᱚ ᱮᱢᱟ ᱠᱚᱣᱟ, ᱟᱠᱚᱨᱮᱱ ᱡᱟᱦᱟᱸᱭ ᱢᱮᱱᱟᱜ ᱠᱚᱣᱟ ᱩᱱᱠᱩ ᱠᱚ ᱢᱮᱛᱟᱭᱟ, "ᱢᱟ ᱛᱚᱣᱟ ᱫᱟᱠᱟ ᱦᱟᱹᱴᱤᱧᱟᱭ ᱯᱮ ᱜᱚᱲᱚᱢᱤᱧ", ᱚᱱᱟ ᱪᱷᱟᱹᱴᱭᱟᱹᱨ ᱟᱠᱚ᱾ ᱪᱷᱟᱹᱴᱭᱟᱹᱨ ᱢᱟᱱᱮ ᱱᱩᱭᱟᱜ ᱡᱟᱦᱟᱸᱭ ᱟᱡ ᱵᱟᱵᱟ ᱟᱡ ᱦᱟᱲᱟᱢ ᱵᱟᱭ ᱜᱚᱛᱚ ᱟᱠᱟᱱᱟ, ᱟᱡ ᱦᱟᱲᱟᱢ ᱵᱟᱠᱚ ᱧᱩᱛᱩᱢ ᱟᱭᱟ, ᱚᱱᱟ ᱪᱷᱟᱹᱴᱭᱟᱹᱨ ᱠᱟᱱᱟ, ᱧᱩᱛᱩᱢ ᱠᱚ ᱪᱷᱟᱹᱴᱭᱟᱹᱨ ᱛᱟᱭᱟ᱾ ᱱᱚᱣᱟ ᱨᱮ ᱟᱵᱚᱣᱟᱜ ᱫᱷᱚᱨᱚᱢ ᱫᱟᱱ ᱠᱟᱱᱟ᱾ ᱪᱟᱪᱳ ᱪᱷᱟᱹᱴᱭᱟᱹᱨ ᱨᱮᱜᱮ ᱟᱵᱚᱣᱟᱜ ᱫᱷᱚᱨᱚᱢ ᱨᱮᱱᱟᱜ ᱫᱟᱱ ᱠᱟᱱᱟ, ᱫᱤᱠᱠᱷᱟ ᱠᱟᱱᱟ᱾ ᱢᱤᱫᱴᱟᱝ ᱦᱚᱲ ᱫᱚ ᱟᱵᱚ ᱫᱚ ᱪᱟᱪᱳ ᱪᱷᱟᱹᱴᱭᱟᱹᱨ ᱵᱮᱜᱚᱨ ᱵᱟᱹᱱᱩᱜ ᱵᱚᱱᱟ᱾ ᱚᱱᱮ ᱟᱵᱚ ᱪᱟᱪᱳ ᱪᱷᱟᱹᱴᱭᱟᱹᱨ ᱨᱮ ᱡᱟᱦᱟᱸ ᱦᱚᱲ ᱡᱩᱫᱤ ᱵᱟᱭ ᱪᱷᱟᱹᱴᱭᱟᱹᱨᱟ, ᱩᱱᱤᱭᱟᱜ ᱵᱟᱯᱞᱟ ᱵᱟᱝ ᱦᱩᱭᱩᱜᱼᱟ᱾ ᱚᱱᱟ ᱫᱷᱚᱨᱚᱢ ᱪᱷᱟᱲᱟ ᱵᱟᱯᱞᱟ ᱵᱟᱝ ᱦᱩᱭᱩᱜᱼᱟ᱾ ᱡᱩᱫᱤ ᱵᱟᱝ ᱪᱷᱟᱹᱴᱭᱟᱹᱨ ᱫᱚ ᱢᱤᱫᱴᱟᱝ ᱦᱚᱲ ᱵᱟᱝ ᱪᱷᱟᱹᱴᱭᱟᱹᱨ ᱠᱟᱛᱮ ᱜᱚᱡ ᱮᱱᱟ ᱦᱟᱨᱟ ᱵᱩᱨᱩ ᱠᱟᱛᱮ, ᱛᱟᱦᱚᱞᱮ ᱱᱩᱭᱟᱜ ᱱᱚᱣᱟ ᱡᱟᱦᱟᱸ ᱡᱮᱞᱮᱧ ᱰᱟᱦᱟᱨ ᱠᱟᱹᱢᱤ ᱵᱟᱝ ᱦᱩᱭᱩᱜᱼᱟ, ᱱᱩᱭᱟᱜ ᱡᱟᱝ ᱵᱟᱦᱟ ᱵᱟᱝ ᱟᱞᱟᱝᱚᱜᱼᱟ᱾ ᱱᱩᱭ ᱫᱚ ᱛᱚᱯᱟ ᱦᱚᱴᱚ ᱠᱟᱭᱟ ᱠᱚ ᱟᱨ ᱡᱟᱦᱟᱸ ᱪᱮᱫ ᱞᱮᱠᱟ ᱚᱱᱠᱟ ᱛᱚᱯᱟ ᱦᱚᱴᱚ ᱠᱟᱛᱮ ᱟᱨ ᱠᱚ ᱩᱢ ᱠᱟᱛᱮ ᱱᱟᱲᱠᱟ ᱠᱟᱛᱮ ᱛᱩᱯᱩ ᱠᱟᱛᱮ ᱚᱲᱟᱜ ᱠᱚ ᱵᱚᱞᱚᱱᱟ᱾